ᱢᱟᱪᱮᱫ ᱞᱚᱠᱠᱷᱤᱨᱟᱢ ᱴᱩᱰᱩ, ᱢᱟᱪᱮᱫ ᱞᱚᱠᱠᱷᱤᱨᱟᱢ ᱴᱩᱰᱩ ᱫᱩᱥᱠᱨᱤᱛᱤᱭᱟᱜ ᱦᱟᱢᱞᱟ ᱛᱮ ᱢᱟᱪᱮᱫ ᱞᱚᱠᱠᱷᱤᱨᱟᱢ ᱴᱩᱰᱩ ᱡᱤᱣᱤ ᱟᱸᱡᱮᱫ ᱮᱱ ᱛᱮ ᱚᱱᱟ ᱛᱮᱜᱮ ᱰᱟᱦᱟᱨ ᱡᱟᱸᱜᱮ ᱥᱟᱶᱛᱮ ᱫᱩᱥᱠᱨᱤᱛᱤ ᱠᱚᱣᱟᱜ ᱚᱲᱟᱜ ᱠᱚ ᱡᱩᱸᱰᱤᱭᱟᱫᱟ᱾ সেকশন 375 এবং এসসি এসটি অ্যাক্টে কেস করতে পারে। অন্যায় করেছে। অ্যাট্রোসিটি অ্যাক্ট, এসসি এসটি কোয়া অ্যাক্টে কেস করতে পারে। হলো, সেকশন বলে দিচ্ছি 3(1)(r)(s)(ii)(v)। পশ্চিম মেদিনীপুর তার সঙ্গে এটাও গ্যারেন্টি দিচ্ছে যে আমরা একটা স্পেশাল পিপি দিচ্ছি, যে পিপি থাকেন কোর্টে, তার সঙ্গে অ্যাডিশনাল পিপি একটা দিচ্ছি, যাতে কেসটা খুব ভালো করে দেখা হয় কেসের সময়তে এবং ট্রায়ালের সময়। এবং চার্জশিটটা 14 তারিখ থেকে, মানে গতকাল থেকে 60 দিনের মধ্যে চার্জশিট করা হবে। ট্রায়ালটা কিন্তু কোর্টে হয়, ট্রায়াল তো থানায় হয় না। চার্জশিটটা করা হলে এবারে যদি আপনারা চান উকিল অ্যাড করতে পারেন ওখানে, না হলে আমাদের উকিল দুখানা থাকছে, এপিপি এবং স্পেশাল পিপি, যাতে যদি এ পরবর্তীকালে হাইকোর্টেও যায়, সুপ্রিম কোর্টেও যায়, যেন কোথা থেকে বেল না পায়, ছাড়া না পায়, শাস্তি যেন হয়, একটা জেনুইন জায়গাতে যায়। এ অনেক দূর যেতে পারে ইচ্ছে করে, কিন্তু আমরা আমাদের প্রসেস যেটা আছে, আমাদের সিবি তৈরি করা, এফআইআর রেডি করা, সেগুলো কিন্তু আমরা এখানে করে রাখছি। এটা আমি লিখে দিয়ে স্ট্যাম্প দিয়ে চলে যাবো, কারণ আমি কাজটা অলরেডি করেছি, আমার কোনো আপত্তি নেই স্ট্যাম্প দিতে বা বলতে। শুধু এবার আমাদের অনুরোধ হচ্ছে আপনারাও, আমি কাল থেকে কিন্তু এটা নিয়ে সারাক্ষণ পড়ে আছি, অ্যারেস্ট করা থেকে শুরু করে আমি পিএম করবো তাড়াতাড়ি। হ্যাঁ, আপনি ছবি তুলে নেবেন না, অসুবিধা নেই। ᱟᱸᱡᱚᱢ ᱜᱚᱢᱠᱮ, ᱱᱚᱣᱟ 60 ᱫᱤᱱ ᱡᱩᱫᱤ ᱯᱟᱨᱚᱢᱚᱜᱼᱟ, যদি মনে হয় ছবি তুলে নিন। এবং আমি বলবো যে আমি আমার সুবিধার জন্য বলবো যে 15 দিন অন্তর অন্তর একবার আমাকে ফোন করে নক করুন যে স্যার কত দূর এগোচ্ছে, আমার তো অনেক কাজ থাকতে পারে, কিন্তু আমি তাহলে মাথায় থাকবে কি বলতো যে ভাই করুক, এমনি করুক, যাতে যেন আমরা বারবার কাজটা করতে পারি, যেন কোথাও মিস না হয়। কিন্তু এনেছি দিকে না গেলে কিন্তু ᱤᱧ ᱮᱠᱞᱟ ᱢᱤᱱᱟᱹᱧᱟ ᱟᱨ ᱵᱟᱨᱭᱟ ᱫᱤᱫᱤ ᱢᱮᱱᱟᱜ ᱠᱤᱱᱟ ᱤᱧ ᱠᱷᱚᱱᱟᱜ ᱢᱟᱨᱟᱝ᱾ ᱟᱪᱪᱷᱟ, ᱩᱱ ᱦᱤᱞᱳᱜ ᱡᱟᱦᱟᱸ ᱱᱚᱰᱮ ᱦᱤᱥᱟᱹᱞᱤᱭᱟᱹ ᱠᱚ ᱡᱟᱦᱟᱸ ᱠᱚ ᱱᱟᱦᱟᱪᱟᱨ ᱞᱮᱫᱟ, ᱩᱱ ᱦᱤᱞᱳᱜ ᱪᱮᱫ ᱦᱩᱭ ᱞᱮᱱᱟ? ᱠᱟᱹᱴᱤᱡ ᱢᱮᱱ ᱞᱮᱠᱷᱟᱱ᱾ ᱵᱚᱞᱛᱮ ᱤᱧ ᱫᱚ ᱯᱨᱮᱡᱮᱱᱴ ᱵᱟᱹᱧ ᱛᱟᱦᱮᱸ ᱠᱟᱱᱟ, ᱛᱚ ᱡᱚᱛᱚᱴᱩᱠᱩᱧ ᱵᱟᱰᱟᱭᱟ ᱡᱮ ᱵᱟᱵᱟ ᱪᱮᱫ ᱱᱚᱛᱮ ᱨᱮᱜᱮ ᱛᱟᱦᱮᱸ ᱠᱟᱱᱟ ᱟᱨ ᱩᱱᱠᱩ ᱜᱤᱫᱽᱨᱟᱹ ᱠᱚ ᱪᱟᱞᱟᱜ ᱠᱟᱱ ᱛᱟᱦᱮᱸᱫ, ᱛᱚ ᱩᱱᱠᱩ ᱢᱮᱛᱟᱜ ᱠᱚᱣᱟᱭ ᱠᱟᱹᱴᱤᱡ ᱫᱷᱤᱨᱮ ᱪᱟᱹᱞᱩᱭ ᱯᱮ, ᱢᱮᱛᱟᱜ ᱠᱚᱣᱟᱭ᱾ ᱛᱚ ᱩᱱᱤ ᱠᱚᱲᱟ ᱜᱤᱫᱽᱨᱟᱹ ᱚᱲᱟᱜ ᱨᱮ ᱪᱟᱞᱟᱣ ᱠᱟᱛᱮ ᱟᱡ ᱵᱟ ᱞᱟᱹᱭ ᱠᱟᱣᱫᱮᱭᱟ, ᱛᱚ ᱟᱡ ᱵᱟ ᱜᱮᱝ ᱟᱛᱮ ᱦᱮᱡ ᱮᱱᱟᱭ ᱯᱟᱸᱪ ᱪᱷᱚ ᱡᱚᱱ ᱞᱮᱠᱟ᱾ ᱛᱚ ᱦᱮᱡ ᱠᱟᱛᱮ ᱢᱟᱱᱮ ᱡᱟᱦᱟᱸᱭ ᱠᱚᱲᱟ ᱜᱤᱫᱽᱨᱟᱹ ᱠᱚ ᱢᱟᱱᱟᱭᱮ ᱠᱟᱱ ᱛᱟᱦᱮᱸᱫ, ᱩᱱᱤ ᱟᱡ ᱵᱟᱵᱟ ᱦᱮᱡ ᱞᱮᱱᱟᱭ? ᱦᱳᱭ, ᱟᱡ ᱵᱟᱵᱟ᱾ ᱟᱹᱛᱩ ᱨᱮᱱ ᱠᱤᱪᱷᱩ ᱠᱚᱲᱟ ᱜᱤᱫᱽᱨᱟᱹ ᱠᱚ᱾ ᱛᱚ ᱦᱮᱡ ᱟᱛᱮ ᱢᱟᱨᱫᱷᱚᱨ ᱦᱩᱭ ᱠᱟᱱᱟ, ᱫᱟᱫᱟ ᱛᱟᱦᱮᱸ ᱠᱟᱱᱟᱭ, ᱫᱟᱫᱟ ᱧᱩᱛᱩᱢ ᱠᱚᱢᱚᱞ ᱴᱩᱰᱩ᱾ ᱫᱟᱫᱟ ᱟᱨ ᱩᱱᱠᱤᱱ ᱢᱟᱨ ᱫᱟᱞ ᱠᱟᱜ ᱠᱤᱱᱟ᱾ ᱵᱟᱵᱟ ᱫᱚ ᱥᱚᱸᱜᱮ ᱥᱚᱸᱜᱮ ᱤᱫᱤ ᱦᱩᱭ ᱠᱟᱱᱟ᱾ ᱤᱫᱤ ᱯᱚᱨᱮ ᱨᱮ ᱜᱟᱯᱟ 2ᱴᱟ ᱫᱤᱠᱮ ᱫᱟᱹᱲ ᱠᱮᱫ ᱠᱚᱣᱟ᱾ ᱢᱟᱱᱮ 13 ᱛᱟᱹᱨᱤᱠᱷ ᱜᱷᱚᱴᱚᱱᱟ ᱫᱚ ᱦᱩᱭ ᱞᱮᱱᱟ ᱥᱤᱸᱜᱟᱹᱲ ᱵᱮᱲᱟ? ᱦᱳᱭ, ᱵᱟᱝᱜᱮ, ᱟᱹᱭᱩᱵ ᱵᱮᱲᱟ᱾ ᱟᱹᱭᱩᱵ 8ᱴᱟ ᱥᱮᱫ᱾ ᱟᱨ 14 ᱛᱟᱹᱨᱤᱠᱷ ᱫᱚ ᱡᱟᱦᱟᱸ ᱞᱮᱠᱟ ᱜᱷᱚᱴᱚᱱᱟ ᱦᱩᱭᱱᱟ ᱢᱮᱫᱽᱱᱤᱯᱩᱨ ᱢᱮᱰᱤᱠᱮᱞ ᱦᱚᱥᱯᱤᱴᱟᱞ ᱨᱮ, ᱚᱱᱟ ᱫᱚ ᱥᱟᱱᱟᱢ ᱠᱚᱵᱚᱱ ᱵᱟᱲᱟᱭᱟᱵᱚᱱ᱾ ᱟᱨ ᱚᱱᱟ ᱞᱮᱠᱟᱛᱮ ᱱᱤᱛᱚᱜ ᱟᱯᱮ ᱱᱚᱣᱟ ᱚᱲᱟᱜ ᱦᱚᱲ ᱯᱟᱦᱴᱟ ᱠᱷᱚᱱᱟᱜ ᱡᱮ ᱛᱷᱟᱱᱟ ᱨᱮ FIR ᱯᱮ ᱮᱢ ᱟᱠᱟᱫᱟ ᱪᱮ? ᱛᱷᱟᱱᱟ ᱨᱮ FIR ᱫᱚ 13 ᱛᱟᱹᱨᱤᱠᱷ ᱟᱹᱭᱩᱵ ᱵᱮᱲᱟ ᱜᱮ ᱮᱢ ᱦᱩᱭ ᱠᱟᱱᱟ᱾ ᱟᱪᱪᱷᱟ, ᱟᱪᱪᱷᱟ᱾ ᱟᱨ ᱚᱱᱟ ᱞᱮᱠᱟᱛᱮ ᱱᱮ ᱦᱟᱹᱵᱤᱡ ᱛᱮ ᱡᱟᱦᱟᱸ ᱛᱤᱱᱟᱹᱜ ᱜᱟᱱ ᱫᱳᱥᱤᱫᱟᱨ ᱠᱚ ᱛᱟᱦᱮᱸ ᱠᱟᱱᱟ, ᱥᱮ ᱡᱟᱦᱟᱸᱭ ᱠᱚ ᱱᱟᱦᱟᱪᱟᱨ ᱞᱮᱫᱟ ᱠᱚ ᱟᱢ ᱵᱟᱵᱟ ᱪᱮᱛᱟᱱ ᱨᱮ, ᱱᱩᱠᱩ ᱠᱚᱠᱚ ᱮᱨᱮᱥᱴ ᱟᱠᱟᱫ ᱠᱚᱣᱟ? ᱮᱨᱮᱥᱴ ᱟᱠᱟᱫ ᱠᱚᱣᱟ ᱠᱚ᱾ ᱮᱵᱟᱨ ᱥᱮᱱᱴᱨᱟᱞ ᱠᱷᱚᱱᱟᱜ, ᱥᱮᱱᱴᱨᱟᱞ ᱜᱚᱵᱷᱚᱨᱱᱢᱮᱱᱴ ᱦᱚᱸ ᱨᱤᱯᱳᱨᱴ ᱦᱩᱭ ᱠᱟᱱᱟ᱾ ᱛᱚ ᱩᱱᱠᱩ ᱠᱚ ᱞᱟᱹᱭ ᱠᱟᱜᱼᱟ, ᱮᱨᱮᱥᱴ ᱦᱩᱭ ᱠᱟᱱᱟ, ᱡᱚᱛᱚ ᱠᱤᱪᱷᱩ 2 ᱢᱟᱥ ᱨᱮᱱᱟᱜ ᱢᱤᱫᱴᱮᱱ ᱠᱚ ᱮᱢ ᱠᱟᱜᱼᱟ᱾ ᱫᱷᱟᱨᱟ 302 ᱨᱮᱠᱚ ᱜᱤᱰᱤᱭᱟ᱾ ᱮᱵᱟᱨ ᱚᱱᱟ ᱥᱴᱮᱯ ᱢᱚᱛᱚ ᱠᱚ ᱠᱟᱹᱢᱤᱭᱟ ᱞᱟᱹᱭ ᱠᱟᱜ ᱠᱚ᱾ ᱡᱩᱫᱤ ᱵᱟᱠᱚ ᱠᱟᱹᱢᱤᱭᱟ, ᱚᱱᱟ ᱫᱚ ᱟᱵᱚᱣᱟᱜ ᱥᱴᱮᱯ ᱧᱮᱞ ᱨᱮᱱᱟᱜ᱾ ᱟᱪᱪᱷᱟ, ᱱᱮ ᱦᱟᱹᱵᱤᱡ ᱛᱮ ᱡᱟᱦᱟᱸ ᱞᱮᱠᱟ ᱱᱚᱰᱮ ᱵᱟᱲᱟᱭᱮᱱᱟ ᱡᱮ ᱱᱚᱰᱮ ᱰᱮᱵᱽᱨᱟ ᱢᱩᱞᱩᱠ ᱨᱤᱱᱤᱡ ᱡᱚᱜᱚ ᱯᱟᱨᱜᱟᱱᱟ ᱵᱟᱵᱟ ᱞᱮᱠᱟᱛᱮ ᱛᱟᱦᱮᱸ ᱠᱟᱱᱟᱭ ᱟᱢ ᱵᱟᱵᱟ, ᱟᱨ ᱚᱱᱟ ᱥᱟᱶ ᱥᱟᱶᱛᱮ ᱱᱮ ᱦᱟᱹᱵᱤᱡ ᱛᱮ ᱱᱚᱰᱮ ᱠᱳᱱᱳ ᱯᱟᱨᱜᱟᱱᱟ ᱵᱟᱵᱟ ᱠᱚ, ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱚ ᱪᱮᱫ ᱞᱮᱠᱟ ᱟᱯᱮ ᱛᱟᱭᱚᱢ, ᱢᱟᱱᱮ ᱟᱯᱮ ᱥᱟᱶᱛᱮ ᱜᱚᱲᱚ ᱜᱚᱯᱚᱲᱚ ᱨᱮ ᱱᱤᱛᱚᱜ ᱦᱮᱱᱟᱜ ᱠᱚᱣᱟ? ᱥᱮᱛᱟᱜ ᱠᱷᱚᱱ ᱜᱮ ᱡᱚᱛᱚ ᱦᱚᱲ ᱜᱚᱲᱚ ᱜᱚᱯᱚᱲᱚ ᱨᱮ ᱢᱮᱱᱟᱜ ᱠᱚᱣᱟ᱾ ᱱᱤᱛᱚᱜ ᱚᱞ ᱵᱤᱞ ᱦᱩᱭ ᱠᱟᱱᱟ, ᱮᱵᱟᱨ ᱚᱞ ᱵᱤᱞ ᱯᱚᱨᱮ ᱨᱟᱥᱛᱟ ᱠᱞᱤᱭᱟᱨ ᱠᱚ ᱞᱟᱹᱭ ᱠᱟᱜᱼᱟ᱾ ᱟᱫᱚ ᱱᱚᱜᱼᱚᱭ ᱛᱮᱦᱮᱧ ᱡᱟᱦᱟᱸ ᱞᱮᱠᱟ ᱱᱚᱰᱮ ᱵᱚᱱ ᱧᱮᱞ ᱠᱮᱫᱟ ᱵᱚᱱ ᱜᱷᱚᱴᱚᱱᱟ, ᱵᱟᱝ ᱱᱚᱰᱮ ᱡᱟᱦᱟᱸ ᱯᱟᱨᱜᱟᱱᱟ ᱵᱟᱵᱟ ᱢᱮᱱᱟᱭᱟ, ᱱᱩᱭᱟᱜ ᱚᱲᱟᱜ ᱵᱚᱱ ᱦᱮᱡ ᱟᱠᱟᱱᱟ ᱵᱚᱱ᱾ ᱛᱮᱦᱮᱧ ᱱᱚᱰᱮ ᱡᱟᱦᱟᱸ ᱜᱷᱚᱴᱚᱱᱟ ᱦᱩᱭ ᱠᱟᱱᱟ, ᱱᱚᱣᱟ ᱥᱟᱱᱟᱢ ᱜᱮ ᱵᱚᱱ ᱵᱟᱲᱟᱭᱟᱵᱚᱱ᱾ ᱚᱱᱟ ᱞᱮᱠᱟᱛᱮ ᱱᱚᱰᱮ ᱡᱟᱦᱟᱸᱭ ᱟᱡ ᱢᱤᱫᱴᱟᱝ ᱡᱟᱦᱟᱸ ᱦᱚᱯᱚᱱ ᱢᱮᱱᱟᱭ ᱦᱩᱰᱤᱧᱤᱡ, ᱟᱨ ᱱᱩᱭᱟᱜ ᱢᱚᱪᱟ ᱨᱮᱱᱟᱜ ᱠᱟᱛᱷᱟ ᱦᱚᱸᱵᱚᱱ ᱟᱸᱡᱚᱢ ᱠᱮᱫᱟ ᱵᱚᱱ᱾ ᱟᱨ ᱱᱚᱰᱮ ᱛᱮᱦᱮᱧ ᱡᱟᱦᱟᱸ ᱞᱮᱠᱟ ᱦᱩᱭ ᱠᱟᱱᱟ ᱜᱷᱚᱴᱚᱱᱟ, ᱟᱨ ᱚᱱᱟ ᱞᱮᱠᱟᱛᱮ ᱡᱟᱦᱟᱸ ᱞᱮᱠᱟ ᱟᱸᱡᱚᱢ ᱮᱱᱟ ᱡᱮ ᱟᱢ ᱱᱚᱰᱮ ᱢᱤᱫᱴᱟᱝ ᱥᱮᱱᱟ ᱯᱷᱟᱹᱫ ᱦᱚᱸ ᱠᱟᱱᱟᱢ᱾ ᱟᱨ ᱚᱱᱟ ᱞᱮᱠᱟᱛᱮ ᱛᱮᱦᱮᱧ ᱱᱚᱜᱼᱚ ᱱᱚᱝᱠᱟᱱᱟᱜ ᱡᱟᱦᱟᱸᱭ ᱠᱚ ᱯᱨᱚᱛᱤᱵᱟᱫ ᱫᱟᱠᱚ, ᱥᱮ ᱡᱟᱦᱟᱸᱭ ᱱᱤᱝᱠᱟᱹ ᱟᱵᱚ ᱯᱟᱨᱜᱟᱱᱟ ᱠᱚ ᱦᱮᱱᱟᱜ ᱠᱚᱣᱟ, ᱱᱚᱣᱟ ᱥᱟᱶ ᱥᱟᱶᱛᱮ ᱟᱨᱦᱚᱸ ᱱᱤᱝᱠᱟᱹ ᱠᱚ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ, ᱱᱚᱣᱟ ᱞᱮᱠᱟᱛᱮ ᱟᱢ ᱪᱮᱫ ᱮᱢ ᱞᱟᱹᱭᱟ ᱱᱚᱣᱟ ᱠᱚ ᱤᱫᱤ ᱠᱟᱛᱮ? ᱫᱤᱥᱚᱢ ᱦᱚᱲ ᱠᱚ ᱪᱮᱫ ᱞᱮᱠᱟ ᱥᱟᱸᱫᱮᱥ ᱮᱢ ᱮᱢᱟ ᱠᱚᱣᱟ? ᱫᱤᱥᱚᱢ ᱦᱚᱲ ᱠᱚ ᱱᱚᱣᱟ ᱥᱟᱸᱫᱮᱥ ᱤᱧ ᱮᱢᱟ ᱠᱚᱣᱟ, ᱟᱵᱚ ᱥᱟᱱᱛᱟᱲ ᱠᱟᱹᱴᱤᱡ ᱡᱟᱜᱟᱣ ᱦᱩᱭᱩᱜᱼᱟ, ᱢᱟᱱᱮ ᱟᱵᱚ ᱥᱟᱱᱛᱟᱲ ᱫᱤᱠᱩ ᱠᱟᱹᱴᱤᱡ ᱚᱛᱛᱟᱪᱟᱨ ᱫᱟᱠᱚ, ᱱᱤᱭᱟᱹ ᱠᱷᱚᱱ ᱵᱩᱡᱷᱟᱹᱜ ᱠᱟᱱᱟ᱾ ᱚᱱᱟ ᱠᱚ ᱠᱟᱹᱴᱤᱡ ᱡᱟᱜᱽᱨᱤᱛ᱾ ᱟᱹᱰᱤ ᱥᱟᱨᱦᱟᱣ᱾ ᱱᱚᱰᱮᱱᱟᱜ ᱱᱩᱭ ᱡᱟᱦᱟᱸ ᱵᱟᱹᱵᱩ, ᱱᱩᱭᱟᱜ ᱠᱟᱛᱷᱟ ᱵᱚᱱ ᱟᱸᱡᱚᱢ ᱠᱮᱫ ᱛᱟᱭᱟ ᱵᱚᱱ᱾ ᱟᱨ ᱱᱤᱛᱚᱜ ᱱᱚᱰᱮ ᱡᱟᱦᱟᱸ ᱞᱮᱠᱟ ᱟᱵᱚ ᱱᱚᱰᱮ ᱠᱷᱚᱱᱟᱜ ᱢᱮᱱᱟᱜ ᱵᱚᱱᱟ, ᱰᱟᱭᱨᱮᱠᱴᱞᱤ ᱱᱚᱰᱮ ᱫᱮᱵᱽᱨᱟ ᱢᱩᱞᱩᱠ ᱡᱚᱜᱚ ᱯᱟᱨᱜᱟᱱᱟ ᱵᱟᱵᱟ ᱞᱚᱠᱠᱷᱤᱨᱟᱢ ᱴᱩᱰᱩᱣᱟᱜ ᱚᱲᱟᱜ ᱠᱷᱚᱱᱟᱜ᱾ ᱛᱚ ᱢᱮᱱᱠᱷᱟᱱ ᱥᱟᱱᱟᱢ ᱠᱚᱜᱮ ᱡᱚᱦᱟᱨ᱾